ᱠᱚ ᱵᱟᱠᱚ᱾ ᱱᱤᱛᱚᱝ ᱜᱮ ᱠᱷᱩᱞᱟᱹᱣ ᱠᱟᱱᱟ᱾ ᱱᱤᱛᱚᱝ ᱜᱮ ᱢᱟ᱾ ᱜᱟᱹᱪᱷᱤ ᱞᱮ ᱛᱩᱫ ᱫᱟ, ᱜᱟᱭᱤᱥ, ᱧᱮᱞᱮᱫ ᱞᱮᱭᱟ ᱯᱮ ᱟᱞᱮ ᱱᱤᱛᱚᱜ ᱫᱚ᱾ ᱡᱚᱛᱚ ᱦᱚᱲ ᱛᱤᱠᱤᱱ ᱡᱚᱦᱟᱨ᱾ ᱛᱤᱠᱤᱱ ᱫᱚ ᱵᱟᱝ, 3ᱴᱟ ᱵᱟᱡᱟᱣ ᱠᱟᱱᱟ᱾ ᱛᱚ ᱵᱚᱞᱚᱜ ᱛᱟᱵᱚᱱ ᱯᱮ ᱞᱟᱭᱤᱵᱷ ᱵᱷᱤᱰᱤᱭᱳ ᱨᱮ᱾ ᱦᱟᱸᱰᱮ ᱨᱮ ᱢᱚᱧᱡᱚᱞᱤ ᱢᱮᱱᱟᱭᱟ, ᱦᱟᱹᱱᱤ ᱦᱟᱱᱟ ᱨᱮ ᱵᱟᱹᱦᱩ ᱢᱮᱱᱟᱭᱟ, ᱦᱟᱱᱟ ᱨᱮ ᱟᱨᱚ ᱦᱚᱲ ᱢᱮᱱᱟᱜ ᱠᱚᱣᱟ᱾ ᱟᱸᱡᱚᱢᱚᱜ ᱠᱟᱱᱟ? ᱦᱮᱞᱳ ᱜᱟᱛᱮ ᱠᱚ, ᱪᱮᱫ ᱯᱮ ᱪᱤᱠᱟᱹᱭᱫᱟ? ᱚᱠᱚᱭ ᱯᱮ ᱧᱮᱞᱮᱫ ᱛᱤᱧᱟ? ᱦᱚᱲ ᱠᱚ ᱵᱟᱹᱱᱩᱜ ᱠᱚᱣᱟ᱾ ᱦᱤᱡᱩᱜ ᱜᱮᱭᱟ ᱠᱚ ᱯᱷᱮᱨ ᱦᱚᱸ᱾ ᱛᱤᱱᱟᱹᱜ ᱜᱟᱱ ᱠᱟᱛᱮ ᱠᱚ ᱦᱤᱡᱩᱜᱼᱟ ᱛᱟᱣ? ᱵᱟᱠᱚ ᱦᱤᱡᱩᱜ ᱠᱟᱱᱟ ᱡᱟᱹᱥᱛᱤ᱾ ᱟᱨ ᱵᱚᱞᱮ ᱫᱩᱭᱴᱟ ᱪᱷᱩᱣᱟ ᱯᱷᱮᱨ, ᱫᱩᱭᱴᱟ ᱵᱷᱟᱭᱟ ᱵᱤᱪᱚᱨ᱾ ᱠᱚᱲᱟ ᱜᱤᱫᱽᱨᱟᱹ ᱠᱚ ᱛᱟᱦᱮᱸ ᱞᱮᱱ ᱠᱷᱟᱱ ᱫᱚ ᱵᱟᱝ᱾ ᱢᱩᱸᱡᱟ ᱮᱠᱵᱟᱨ ᱵᱤᱭᱟ ᱚᱨ ᱵᱩᱦᱤᱱ ᱦᱚ ᱦᱮᱸ, ᱥᱚᱛ ᱢᱟᱭᱟ ᱦᱮᱸ᱾ ᱟᱹᱭᱩᱵ ᱡᱚᱦᱟᱨ᱾ 3ᱴᱟ ᱨᱮᱭᱟᱜ ᱡᱚᱦᱟᱨ ᱡᱚᱛᱚ ᱦᱚᱲ᱾ ᱟᱞᱮ ᱫᱚ ᱜᱟᱹᱪᱷᱤ ᱛᱩᱫ ᱞᱮ ᱦᱮᱡ ᱠᱟᱱᱟ᱾ ᱦᱚᱸᱜᱼᱚᱭ ᱯᱮ ᱧᱮᱞᱚᱜ ᱠᱟᱱᱟ ᱜᱟᱹᱪᱷᱤ᱾ ᱟᱯᱮ ᱫᱚ ᱪᱮᱫ ᱯᱮ ᱪᱤᱠᱟᱹᱭᱮᱫᱟ? ᱞᱟᱹᱭ ᱯᱮ ᱠᱚᱢᱮᱱᱴ ᱨᱮ᱾